ᱞᱚᱵᱚ ᱠᱟᱠᱷᱟᱱ ᱛᱮᱜᱮ ᱵᱟᱭ ᱦᱮᱡ ᱫᱟᱲᱮᱭᱟᱫᱟ᱾ ᱯᱟᱞᱮ ᱛᱮ ᱱᱮᱥ ᱵᱟᱭ ᱨᱩᱣᱟᱹᱲ ᱞᱮᱱᱟ ᱟᱨ ᱩᱱᱤ ᱜᱮ ᱜᱚᱡ ᱦᱚᱪᱚ ᱟᱠᱟᱫᱮᱭᱟ᱾ ᱛᱚ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫᱟ, ᱡᱟᱦᱟᱸ ᱫᱚ ᱥᱚᱞᱚᱢᱤ ᱟᱡ ᱜᱚᱜᱚ ᱱᱚᱝᱠᱟᱭ ᱢᱮᱱᱫᱟ ᱡᱮ ᱥᱚᱞᱚᱢᱤ ᱫᱚ ᱞᱚᱵᱚ ᱦᱟᱸᱥᱫᱟ ᱠᱷᱟᱹᱛᱤᱨ ᱛᱮᱜᱮ ᱜᱚᱡ ᱠᱟᱱᱟ ᱟᱨ ᱞᱚᱵᱚ ᱦᱟᱸᱥᱫᱟ ᱜᱮ ᱜᱚᱡ ᱦᱚᱪᱚ ᱠᱟᱫᱮᱭᱟ᱾ ᱛᱚ ᱟᱨᱦᱚᱸ ᱠᱚ ᱠᱩᱞᱤ ᱠᱟᱫᱮᱭᱟ ᱡᱮ ᱥᱚᱞᱚᱢᱤ ᱢᱩᱨᱢᱩ ᱫᱚ ᱮᱴᱟᱜ ᱠᱚᱲᱟ ᱥᱟᱛᱮ ᱥᱟᱹᱜᱟᱹᱭ ᱛᱟᱦᱮᱸ ᱠᱟᱱ ᱛᱟᱭᱟ ᱥᱮ ᱵᱟᱝ ᱛᱟᱦᱮᱸ ᱠᱟᱱ ᱛᱟᱭᱟ᱾ ᱛᱚ ᱱᱚᱰᱮ ᱜᱮ ᱵᱚᱱ ᱧᱮᱞ ᱠᱟᱜ ᱜᱮ᱾ ᱵᱟᱝᱢᱟ ᱥᱳᱞᱳᱢᱤ ᱢᱟᱹᱭ ᱫᱚ ᱞᱚᱵᱚ ᱦᱟᱸᱥᱫᱟᱭ ᱮᱲᱮ ᱠᱟᱫᱮᱭᱟ᱾ ᱥᱳᱞᱳᱢᱤ ᱢᱟᱹᱭ ᱨᱮᱱ ᱫᱚ ᱢᱟᱲᱟᱝ ᱛᱮᱦᱚᱸ ᱡᱟᱶᱟᱭ ᱠᱚ ᱛᱟᱦᱮᱸ ᱠᱟᱱᱟ, ᱢᱟᱲᱟᱝ ᱛᱮᱦᱚᱸ ᱱᱚᱝᱠᱟᱱ ᱦᱚᱲ ᱟᱛᱮ ᱫᱟᱬᱟᱱ ᱠᱟᱱ ᱛᱟᱦᱮᱸᱫ, ᱱᱚᱝᱠᱟᱱ ᱠᱟᱛᱷᱟ ᱡᱟᱦᱟᱱᱟᱜ ᱟᱢᱮᱢ ᱵᱟᱲᱟᱭ ᱛᱟᱦᱮᱸᱫ? ᱵᱟᱭ ᱫᱟᱬᱟ ᱠᱟᱫᱟ᱾ ᱛᱚᱵᱮ ᱜᱟᱛᱮ ᱠᱚ, ᱱᱚᱰᱮ ᱥᱳᱞᱳᱢᱤ ᱟᱡ ᱜᱚᱜᱚ ᱠᱚ ᱠᱩᱞᱤᱭᱮᱫᱮ ᱠᱟᱱᱟ ᱡᱮ ᱟᱨᱦᱚᱸ ᱱᱚᱝᱠᱟ ᱵᱟᱲᱟᱭ ᱠᱟᱱᱟ ᱡᱮ ᱥᱳᱞᱳᱢᱤ ᱢᱩᱨᱢᱩ ᱨᱮᱱ ᱫᱚ ᱮᱴᱟᱜ ᱡᱟᱶᱟᱭ ᱠᱚ ᱛᱟᱦᱮᱸ ᱠᱟᱱᱟ᱾ ᱛᱚ ᱱᱚᱰᱮ ᱥᱳᱞᱳᱢᱤ ᱟᱡ ᱜᱚᱜᱚ ᱱᱚᱝᱠᱟᱭ ᱢᱮᱱᱫᱟ ᱡᱮ ᱥᱳᱞᱳᱢᱤ ᱢᱩᱨᱢᱩ ᱫᱚ ᱚᱠᱚᱭ ᱥᱟᱶ ᱛᱮᱦᱚᱸ ᱵᱟᱭ ᱫᱟᱬᱟ ᱠᱟᱫᱟ ᱟᱨ ᱚᱠᱟ ᱨᱮᱦᱚᱸ ᱵᱟᱭ ᱡᱟᱶᱟᱭ ᱠᱟᱱᱟᱭ, ᱱᱚᱝᱠᱟᱭ ᱢᱮᱱᱫᱟ ᱱᱩᱭ ᱥᱳᱞᱳᱢᱤ ᱟᱡ ᱜᱚᱜᱚ᱾ ᱫᱮᱞᱟ ᱤᱧ ᱞᱟᱹᱭᱟ, ᱞᱚᱵᱚ ᱦᱟᱸᱥᱫᱟ ᱜᱮ ᱤᱧ ᱨᱮᱱ ᱢᱟᱹᱭ ᱫᱚᱭ ᱜᱚᱡ ᱦᱚᱪᱚ ᱠᱮᱫᱮᱭᱟ᱾ ᱛᱚ ᱵᱚᱭᱦᱟ ᱠᱚ, ᱵᱷᱤᱰᱤᱭᱳ ᱯᱮ ᱧᱮᱞ ᱠᱮᱫᱟ, ᱡᱟᱦᱟᱸ ᱫᱚ ᱥᱳᱞᱳᱢᱤ ᱟᱡ ᱜᱚᱜᱚ ᱠᱚ ᱠᱩᱞᱤ ᱠᱟᱫᱮᱭᱟ ᱞᱚᱵᱚ ᱦᱟᱸᱥᱫᱟ ᱟᱨ ᱥᱳᱞᱳᱢᱤ ᱛᱟᱹᱠᱤᱱ ᱵᱤᱪ ᱨᱮ ᱨᱤᱥᱛᱟ ᱪᱮᱫ ᱞᱮᱠᱟ ᱛᱟᱦᱮᱸ ᱠᱟᱱᱟ᱾ ᱛᱚ ᱥᱳᱞᱳᱢᱤ ᱟᱡ ᱜᱚᱜᱚ ᱫᱚ ᱯᱩᱨᱟᱹᱣᱮ ᱵᱟᱲᱟᱭᱟ, ᱱᱚᱝᱠᱟᱭ ᱞᱟᱹᱭ ᱮᱫᱟ ᱡᱟᱦᱟᱸ ᱫᱚ ᱥᱳᱥᱟᱞ ᱢᱤᱰᱤᱭᱟ ᱨᱮ᱾ ᱛᱚ ᱡᱟᱦᱟᱸ ᱫᱚ ᱩᱱᱤ ᱜᱮ ᱜᱚᱡ ᱦᱚᱪᱚ ᱠᱟᱫᱮᱭᱟ, ᱞᱚᱵᱚ ᱦᱟᱸᱥᱫᱟ ᱜᱮ ᱥᱳᱞᱳᱢᱤ ᱢᱩᱨᱢᱩ ᱫᱚᱭ ᱜᱚᱡ ᱦᱚᱪᱚ ᱠᱟᱫᱮᱭᱟ, ᱥᱮ ᱩᱱᱤ ᱠᱷᱟᱹᱛᱤᱨ ᱛᱮᱜᱮ ᱜᱚᱡ ᱠᱟᱱᱟ ᱥᱳᱞᱳᱢᱤ ᱢᱩᱨᱢᱩ ᱫᱚ, ᱱᱚᱝᱠᱟ ᱥᱳᱞᱳᱢᱤ ᱟᱡ ᱜᱚᱜᱚᱭ ᱞᱟᱹᱭ ᱮᱫᱟ᱾ ᱢᱮᱱᱠᱷᱟᱱ ᱥᱳᱞᱳᱢᱤ ᱟᱡ ᱜᱚᱜᱚ ᱞᱚᱵᱚ ᱦᱟᱸᱥᱫᱟ ᱥᱟᱹᱡᱟᱹᱭ ᱮᱢᱟᱭ ᱞᱟᱹᱜᱤᱫ ᱪᱮᱫ ᱮ ᱢᱟᱝ ᱠᱟᱫᱟ, ᱚᱱᱟ ᱫᱚ ᱱᱚᱣᱟ ᱵᱷᱤᱰᱤᱭᱳ ᱨᱮᱜᱮ ᱵᱚᱱ ᱵᱟᱲᱟᱭᱟ᱾ ᱟᱯᱮ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱫᱟᱭᱟ ᱠᱟᱛᱮ ᱧᱮᱞ ᱛᱟᱵᱚᱱ ᱯᱮ᱾ ᱫᱮᱞᱟ ᱛᱚᱵᱮ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱜᱮ᱾ ᱥᱳᱞᱳᱢᱤ ᱢᱟᱹᱭ ᱫᱚ ᱟᱢᱤᱡ ᱫᱚ ᱚᱠᱚᱭ ᱠᱟᱱᱟᱭ? ᱤᱧ ᱨᱮᱱ ᱢᱟᱹᱭ ᱠᱟᱱᱟᱭ᱾ ᱟᱨ ᱤᱧᱟᱹᱜ ᱧᱩᱛᱩᱢ ᱫᱚ ᱥᱚᱢᱤᱭᱟ ᱥᱚᱨᱮᱱ ᱠᱟᱱᱟ᱾ ᱟᱨ ᱥᱳᱞᱳᱢᱤ ᱟᱡ ᱵᱟᱵᱟᱣᱟᱜ ᱧᱩᱛᱩᱢ ᱫᱚ ᱥᱩᱨᱤᱱ ᱢᱩᱨᱢᱩ᱾ ᱱᱚᱰᱮ ᱠᱷᱚᱱ ᱵᱷᱟᱨᱚᱛ ᱪᱮᱫ ᱞᱮᱠᱟ ᱯᱮ ᱪᱟᱞᱟᱣ ᱮᱱᱟ? ᱪᱟᱞᱟᱣ ᱮᱱᱟ, ᱟᱞᱮᱭᱟᱜ ᱜᱤᱨᱡᱟᱹ ᱚᱲᱟᱜ ᱨᱮᱱ ᱜᱮᱠᱚ ᱪᱟᱞᱟᱣ ᱞᱮᱱᱟ, ᱛᱟᱢᱤᱞᱱᱟᱰᱩ᱾ ᱛᱟᱢᱤᱞᱱᱟᱰᱩ ᱠᱚ ᱪᱟᱞᱟᱣ ᱞᱮᱱᱟ, ᱚᱸᱰᱮ ᱟᱫᱚ ᱫᱷᱟᱜᱚ ᱢᱮᱥᱤᱱ ᱨᱮ ᱠᱟᱹᱢᱤ ᱠᱚ ᱤᱫᱤ ᱞᱮᱫᱮᱭᱟ, ᱱᱩᱭ ᱦᱚᱸᱭ ᱪᱟᱞᱟᱣ ᱞᱮᱱᱟ ᱥᱚᱸᱜᱮ ᱥᱟᱞᱟᱜ᱾ ᱟᱫᱚ ᱫᱷᱟᱜᱚ ᱢᱮᱥᱤᱱ ᱤᱭᱟᱹᱭᱮᱱᱟ, ᱵᱚᱱᱫᱚᱭᱮᱱᱟ᱾ ᱵᱚᱱᱫᱚᱭᱮᱱ ᱠᱷᱟᱡ ᱫᱚ ᱟᱫᱚ ᱞᱟᱹᱭ ᱟᱹᱫᱤᱧᱟᱭ, "ᱵᱚᱱᱫᱚᱭᱮᱱᱟ ᱜᱳ, ᱵᱚᱱᱫᱚᱭᱮᱱᱟ, ᱦᱤᱡᱩᱜᱚᱢ ᱚᱲᱟᱜ ᱛᱮ᱾" ᱚᱲᱟᱜ ᱛᱮ ᱦᱤᱡᱩᱜ ᱤᱧ ᱢᱮᱛᱟᱣᱟᱫᱮᱭᱟ, ᱟᱫᱚ ᱩᱱᱤ ᱫᱚ ᱟᱨᱦᱚᱸ ᱥᱚᱸᱜᱮ ᱥᱟᱞᱟᱜ ᱜᱮ ᱵᱮᱝᱜᱟᱞᱳᱨ ᱮ ᱪᱟᱞᱟᱣᱱᱟ᱾ ᱜᱚ, ᱠᱟᱹᱴᱤᱡ ᱪᱟᱞᱟᱝ ᱛᱟᱭᱚᱢ ᱥᱮᱫ ᱤᱧ ᱤᱫᱤ ᱢᱮᱭᱟ᱾ ᱟᱢᱤᱡ ᱢᱟᱹᱭ ᱡᱚᱠᱷᱚᱱ ᱱᱚᱰᱮ ᱡᱟᱱᱟᱢ ᱦᱟᱨᱟ ᱞᱮᱱᱟ, ᱱᱚᱰᱮ ᱛᱤᱱᱟᱹᱜ ᱦᱟᱹᱵᱤᱡ ᱮ ᱯᱟᱲᱦᱟᱣ ᱞᱮᱱᱟ ᱱᱚᱣᱟ ᱟᱛᱳ ᱨᱮ, ᱱᱚᱣᱟ ᱥᱠᱩᱞ ᱨᱮ? ᱱᱚᱣᱟ ᱥᱠᱩᱞ ᱨᱮᱫᱚ 7 ᱠᱮᱞᱟᱥ ᱫᱷᱟᱹᱨᱤᱡ ᱮ ᱯᱟᱲᱦᱟᱣ ᱞᱮᱱᱟ᱾ ᱟᱪᱪᱷᱟ᱾ ᱤᱱᱟᱹ ᱠᱟᱛᱮ ᱫᱟᱨᱡᱤᱞᱤᱝ ᱨᱮ ᱤᱧ ᱨᱮᱱ ᱥᱚᱸᱜᱮ ᱤᱫᱤ ᱠᱮᱫᱮᱭᱟ, ᱟᱫᱚ ᱚᱸᱰᱮ ᱯᱟᱲᱦᱟᱣ ᱮᱱᱟᱭ᱾ ᱚᱸᱰᱮ ᱯᱟᱲᱦᱟᱣ ᱠᱟᱛᱮ ᱟᱫᱚ ᱛᱟᱢᱤᱞᱱᱟᱰᱩ ᱪᱟᱞᱟᱣᱱᱟ, ᱛᱟᱢᱤᱞᱱᱟᱰᱩ ᱠᱷᱚᱱ ᱵᱮᱝᱜᱟᱞᱳᱨ ᱮ ᱪᱟᱞᱟᱣᱱᱟ᱾ ᱵᱮᱝᱜᱟᱞᱳᱨ ᱨᱮᱫᱚ ᱟᱨᱦᱚᱸᱭ ᱯᱟᱲᱦᱟᱣ ᱡᱩᱴᱩᱡ ᱮᱱᱟ᱾ ᱟᱪᱪᱷᱟ᱾ ᱚᱸᱰᱮ ᱢᱚᱦᱚᱞ ᱨᱮᱭ ᱠᱟᱹᱢᱤ ᱠᱟᱱ ᱛᱟᱦᱮᱱᱟ᱾ ᱟᱫᱚ ᱚᱸᱰᱮ ᱜᱮ ᱩᱱᱤ ᱥᱤᱥᱴᱟᱨ ᱮ ᱯᱟᱲᱦᱟᱣ ᱠᱮᱫᱮᱭᱟ᱾ ᱟᱫᱚ ᱡᱚᱛᱚ ᱛᱮ ᱚᱱᱟ ᱤᱱᱰᱤᱭᱟ ᱨᱮᱱᱟᱜ ᱜᱮ 12ᱭ ᱯᱟᱥ ᱠᱟᱫᱟ᱾ 12ᱭ ᱯᱟᱥ ᱠᱟᱫᱟ, ᱟᱫᱚ ᱦᱮᱡ ᱮᱱᱟᱭ ᱚᱲᱟᱜ ᱛᱮᱦᱚᱸ, ᱦᱤᱡᱩᱜ ᱟᱭ, ᱪᱟᱞᱟᱜ ᱟᱭ᱾ ᱵᱚᱪᱷᱚᱨ ᱨᱮ ᱢᱤᱫ ᱫᱷᱚᱢᱮ ᱦᱤᱡᱩᱜᱼᱟ, ᱫᱤᱱ ᱠᱟᱞᱚᱢ ᱦᱚᱸᱭ ᱦᱮᱡ ᱞᱮᱱᱟ᱾ ᱟᱫᱚ ᱱᱮᱥ ᱦᱚᱸ ᱦᱤᱡᱩᱜ ᱦᱤᱡᱩᱜ ᱛᱮᱜᱮ ᱤᱧ ᱢᱮᱛᱟᱭᱟ, "ᱦᱤᱡᱩᱜ ᱢᱮ", ᱟᱡ ᱫᱤᱫᱤ ᱦᱚᱸᱭ ᱢᱮᱛᱟᱭᱟ, "ᱦᱤᱡᱩᱜ ᱢᱮ ᱢᱟᱹᱭ", ᱤᱧ ᱦᱚᱸᱧ ᱢᱮᱛᱟᱭᱟ, "ᱦᱤᱡᱩᱜ ᱢᱮ ᱨᱮ ᱢᱟᱹᱭ᱾" ᱟᱫᱚ ᱦᱤᱡᱩᱜ ᱦᱤᱡᱩᱜ ᱛᱮᱜᱮ, "ᱦᱤᱡᱩᱜ ᱟᱹᱧ ᱱᱟᱦᱟᱜ, ᱦᱤᱡᱩᱜ ᱟᱹᱧ ᱱᱟᱦᱟᱜ᱾" ᱟᱹᱰᱤ ᱦᱚᱲ ᱠᱚ ᱞᱟᱹᱭᱫᱟ ᱜᱚᱜᱚ, ᱵᱟᱝᱢᱟ ᱟᱯᱮ ᱫᱚ ᱵᱷᱟᱨᱚᱛ ᱨᱮᱦᱚᱸ ᱚᱲᱟᱜ ᱫᱩᱣᱟᱹᱨ ᱢᱮᱱᱟᱜ ᱛᱟᱯᱮᱭᱟ, ᱢᱟᱱᱮ ᱥᱳᱞᱳᱢᱤ ᱢᱟᱹᱭ ᱟᱡ ᱵᱟᱵᱟ ᱫᱚ ᱵᱟᱝᱢᱟ ᱵᱷᱟᱨᱚᱛ ᱨᱤᱱᱤᱡ ᱠᱟᱱᱟᱭ᱾ ᱱᱚᱜᱼᱚ ᱱᱚᱣᱟ ᱡᱩᱫᱤ ᱠᱟᱹᱡ ᱮᱢ ᱠᱷᱩᱞᱟᱹᱥᱟᱭᱟ, ᱪᱮᱫ ᱞᱮᱠᱟᱛᱮ ᱵᱷᱟᱨᱚᱛ ᱨᱤᱱᱤᱡ ᱠᱟᱱᱟᱭ? ᱩᱱᱤ ᱫᱚ ᱠᱤᱥᱟᱱᱜᱚᱸᱡᱽ, ᱚᱱᱮ ᱪᱮᱫ ᱠᱚ ᱢᱮᱛᱟᱜᱼᱟ, ᱛᱷᱟᱱᱟ ᱯᱷᱮᱰ ᱨᱮ ᱚᱲᱟᱜ ᱫᱚ ᱢᱮᱱᱟᱜ ᱛᱟᱭᱟ᱾ ᱱᱚᱰᱮᱱᱤᱡ ᱦᱚᱲ ᱜᱮ ᱛᱟᱦᱮᱸ ᱠᱟᱱᱟ ᱞᱟᱦᱟ ᱫᱚ᱾ ᱟᱪᱪᱷᱟ᱾ ᱱᱤᱭᱟᱹ ᱢᱤᱫᱴᱮᱡ ᱟᱛᱳ ᱨᱮᱱ ᱠᱟᱱ ᱜᱮᱭᱟᱞᱮ᱾ ᱟᱫᱚᱭ ᱮᱱᱛᱮ ᱚᱱᱛᱮ ᱨᱮᱭ ᱫᱤᱥᱚᱢ ᱠᱮᱫᱟ᱾ ᱚᱱᱛᱮ ᱨᱮ ᱠᱟᱹᱢᱤ ᱠᱟᱢᱟ ᱪᱟᱞᱟᱣ ᱛᱮ᱾ ᱟᱨ ᱪᱮᱫ ᱮ ᱠᱟᱹᱢᱤ ᱛᱟᱦᱮᱸᱫ ᱥᱳᱞᱳᱢᱤ ᱟᱡ ᱵᱟᱵᱟ ᱫᱚ? ᱩᱱᱤ ᱫᱚ ᱚᱱᱠᱟ ᱠᱟᱹᱢᱤᱭᱮᱫ ᱛᱟᱦᱮᱱᱟᱭ᱾ ᱩᱱᱤ ᱫᱚ ᱮᱱᱛᱮ ᱞᱟᱦᱟ ᱛᱮᱫᱚ ᱱᱚᱝᱠᱟ ᱠᱷᱮᱛᱤ ᱠᱟᱹᱢᱤ ᱜᱮ, ᱛᱟᱭᱚᱢ ᱛᱮᱫᱚ ᱤᱱᱟᱹ ᱠᱚᱨᱮᱱ ᱦᱚᱲ ᱚᱞᱚᱜ ᱯᱟᱲᱦᱟᱜ ᱵᱟᱠᱚ ᱵᱟᱰᱟᱭᱟ, ᱩᱱᱤ ᱜᱮ ᱵᱟᱰᱟᱭᱟ ᱮᱠᱟᱞ᱾ ᱟᱫᱚ ᱩᱱᱤ ᱫᱚ ᱱᱮᱛᱟ ᱠᱚ ᱵᱮᱱᱟᱣ ᱠᱮᱫᱮᱭᱟ᱾ ᱟᱪᱪᱷᱟ᱾ ᱮᱠᱟᱞ ᱢᱩᱥᱞᱟᱹ ᱠᱚ, ᱦᱚᱲ ᱠᱚ ᱩᱱᱤ ᱴᱷᱮᱡ ᱠᱚ ᱦᱤᱡᱩᱜᱼᱟ᱾ ᱟᱨ ᱮᱠᱟᱞ ᱠᱚ ᱨᱟᱜ ᱟᱠᱚ, "ᱢᱟ ᱤᱧᱟᱹᱜ ᱱᱚᱝᱠᱟ ᱠᱟᱹᱢᱤ ᱠᱟᱢ, ᱤᱧᱟᱹᱜ ᱱᱚᱝᱠᱟ ᱠᱟᱹᱢᱤ ᱠᱟᱢ᱾" ᱱᱩᱭ ᱜᱮ ᱯᱟᱲᱦᱟᱜ ᱦᱚᱲ ᱢᱟᱭ ᱛᱟᱦᱮᱸ ᱠᱟᱱ᱾ ᱟᱫᱚ ᱚᱱᱟ ᱠᱤᱥᱟᱱᱜᱚᱸᱡᱽ ᱨᱮᱱᱟᱜ ᱚᱸᱰᱮ ᱫᱚ ᱟᱢᱮᱢ ᱪᱟᱞᱟᱣ ᱟᱠᱟᱱᱟ ᱥᱮ ᱜᱚᱜᱚ? ᱪᱟᱞᱟᱣ ᱠᱟᱹᱱᱟᱹᱧ᱾ ᱪᱮᱫ ᱟᱛᱳ ᱠᱟᱱᱟ ᱚᱱᱟ ᱫᱚ? ᱚᱱᱟ ᱫᱚ ᱜᱟᱡᱽᱯᱟᱲᱟ᱾ ᱜᱟᱡᱽᱯᱟᱲᱟ᱾ ᱦᱳᱭ, ᱚᱸᱰᱮᱢ ᱪᱟᱞᱟᱣ ᱞᱮᱱᱠᱷᱟᱡ, ᱢᱮᱱ ᱞᱮᱠᱷᱟᱡ ᱱᱮᱛᱟᱣᱟᱜ ᱚᱲᱟᱜ ᱚᱠᱟᱴᱟᱜ ᱠᱟᱱᱟ, ᱡᱚᱛᱚ ᱦᱚᱲ ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱩᱫᱩᱜ ᱟᱢᱟ᱾ ᱟᱪᱪᱷᱟ, ᱟᱪᱪᱷᱟ᱾ ᱟᱫᱚ ᱚᱱᱟ ᱛᱟᱭᱚᱢ ᱱᱚᱜᱼᱚᱭ ᱡᱮ ᱥᱳᱞᱳᱢᱤ ᱟᱡ ᱵᱟᱵᱟ ᱫᱚ, ᱟᱫᱚ ᱩᱱᱤ ᱫᱚ ᱛᱤᱱᱟᱹᱜ ᱢᱟᱲᱟᱝ ᱨᱮ ᱵᱟᱹᱲᱤᱡ ᱟᱠᱟᱱᱟᱭ? ᱠᱚᱨᱳᱱᱟ ᱨᱮ᱾ ᱱᱚᱜᱼᱚ ᱱᱟ ᱠᱚᱨᱳᱱᱟ ᱪᱟᱞᱟᱣᱮᱱ᱾ ᱟᱪᱪᱷᱟ᱾ ᱟᱫᱚ ᱱᱤᱛᱚᱜ ᱫᱚ ᱚᱸᱰᱮ ᱟᱯᱮᱭᱟᱜ ᱚᱲᱟᱜ ᱫᱩᱣᱟᱹᱨ ᱢᱮᱱᱟᱜᱼᱟ ᱚᱸᱰᱮ ᱦᱚᱸ? ᱢᱮᱱᱟᱜᱼᱟ᱾ ᱟᱢ ᱫᱚᱢ ᱪᱟᱞᱟᱣ ᱦᱤᱡᱩᱜ ᱠᱟᱱ ᱜᱮᱭᱟ ᱱᱤᱛᱚᱜ ᱥᱮ ᱵᱟᱝᱟ? ᱱᱤᱛᱚᱜ ᱫᱚ ᱵᱟᱹᱧ ᱪᱟᱞᱟᱣ ᱠᱟᱱᱟ᱾ ᱜᱚᱜᱚ, ᱟᱨ ᱢᱤᱫᱴᱟᱝ ᱠᱟᱛᱷᱟ ᱞᱟᱹᱭ ᱟᱠᱚ, ᱟᱢᱨᱮᱱ ᱫᱚ ᱛᱟᱦᱞᱮ ᱛᱤᱱᱟᱹᱜ ᱟᱠᱚ? ᱥᱳᱞᱳᱢᱤ ᱛᱟᱠᱚ ᱫᱚᱠᱚ ᱛᱤᱱ ᱵᱚᱭᱦᱟᱜᱼᱟ? ᱢᱟᱱᱮ ᱟᱢᱨᱮᱱ ᱜᱤᱫᱟᱹᱨ ᱯᱤᱫᱟᱹᱨ ᱛᱤᱱᱟᱹᱜ ᱟᱠᱚ? ᱤᱧ ᱨᱮᱱ ᱦᱚᱸ ᱱᱩᱠᱤᱱ ᱢᱟᱹᱭ ᱟᱨ ᱦᱮᱸ, ᱵᱟᱹᱵᱩ᱾ ᱦᱮᱸ, ᱢᱟᱱᱮ ᱛᱤᱱ ᱵᱚᱭᱦᱟᱜ ᱟᱠᱚ ᱮᱱᱛᱮ? ᱢᱟᱱᱮ ᱯᱮ ᱵᱚᱭᱦᱟ, ᱯᱩᱱ ᱵᱚᱭᱦᱟ, ᱛᱤᱱᱟᱹᱜ ᱵᱚᱭᱦᱟᱜ ᱟᱠᱚ? ᱯᱮ ᱵᱚᱭᱦᱟ᱾ ᱯᱮ ᱵᱚᱭᱦᱟᱜ ᱟᱠᱚ᱾ ᱦᱮᱸ᱾ ᱟᱫᱚ ᱱᱚᱜᱼᱚᱭ ᱡᱮ ᱥᱳᱞᱳᱢᱤ ᱢᱩᱨᱢᱩ ᱚᱞᱚᱜ ᱟᱭ, ᱥᱳᱞᱳᱢᱤ ᱢᱩᱨᱢᱩᱭ ᱚᱞᱚᱜᱼᱟ, ᱟᱫᱚ ᱟᱯᱮ ᱫᱚ ᱢᱩᱨᱢᱩ ᱯᱟᱹᱨᱤᱥ ᱦᱚᱲ ᱠᱟᱱ ᱜᱮᱭᱟ ᱯᱮ? ᱟᱞᱮ ᱫᱚ ᱮᱱᱛᱮᱫ ᱱᱚᱜᱼᱚ ᱱᱚᱝᱠᱟ, ᱤᱧ ᱫᱚ ᱤᱧ ᱵᱟᱵᱟ ᱡᱟᱹᱛ ᱨᱮᱜᱮ ᱢᱤᱱᱟᱹᱧᱟ, ᱤᱧ ᱫᱚ ᱥᱚᱨᱮᱱ ᱠᱟᱱᱟ᱾ ᱦᱮᱸ, ᱦᱮᱸ᱾ ᱤᱧ ᱨᱮᱱ ᱱᱩᱠᱤᱱ ᱵᱟᱨᱭᱟ ᱜᱤᱫᱽᱨᱟᱹ ᱫᱚ ᱢᱟᱨᱰᱤ, ᱟᱡ ᱵᱟᱵᱟ ᱡᱟᱹᱛ, ᱦᱟᱹᱱᱤ ᱫᱚ ᱢᱩᱨᱢᱩ᱾ ᱟᱪᱪᱷᱟ, ᱛᱟᱨ ᱢᱟᱱᱮ ᱜᱚᱜᱚ, ᱱᱚᱣᱟ ᱦᱚᱸ ᱫᱤᱥᱚᱢ ᱦᱚᱲ ᱠᱚ ᱵᱟᱰᱟᱭ ᱛᱚᱨᱟᱭᱟ ᱡᱮ ᱟᱢᱟᱜ ᱫᱚ ᱦᱟᱸᱜ ᱵᱟᱨ ᱴᱷᱮᱱ ᱴᱷᱟᱶ ᱦᱩᱭ ᱞᱮᱱᱟ ᱱᱚᱝᱠᱟ᱾ ᱦᱮᱸ᱾ ᱟᱪᱪᱷᱟ᱾ ᱜᱚ, ᱱᱚᱜᱼᱚᱭ ᱡᱮ ᱟᱢᱤᱡ ᱢᱟᱹᱭ ᱵᱮᱝᱜᱟᱞᱳᱨ ᱮ ᱪᱟᱞᱟᱣ ᱮᱱᱟ, ᱵᱮᱝᱜᱟᱞᱳᱨ ᱪᱟᱞᱟᱣ ᱠᱟᱛᱮ ᱱᱚᱜᱼᱚᱭ ᱡᱮ ᱱᱚᱜᱼᱚ ᱱᱚᱝᱠᱟᱱ ᱢᱤᱫᱴᱟᱝ ᱵᱷᱟᱨᱚᱛ ᱨᱤᱱᱤᱡ ᱢᱤᱫᱴᱟᱝ ᱞᱚᱵᱚ ᱦᱟᱸᱥᱫᱟ ᱧᱩᱛᱩᱢᱟᱱ ᱡᱟᱦᱟᱸᱭ ᱤᱱᱴᱟᱨᱱᱮᱥᱱᱟᱞ ᱵᱞᱚᱜᱟᱨ ᱮ ᱞᱟᱹᱭᱚᱜ ᱠᱟᱱᱟ, ᱱᱚᱜᱼᱚ ᱱᱚᱣᱟ ᱪᱮᱫ ᱮᱢ ᱵᱟᱰᱟᱭ ᱛᱟᱦᱮᱸᱫ? ᱱᱚᱜᱼᱚ ᱱᱟ ᱩᱱᱤ ᱛᱩᱞᱩᱡ ᱪᱮᱫ ᱩᱯᱨᱩᱢ ᱛᱟᱦᱮᱸ ᱠᱟᱱ ᱛᱟᱭᱟ, ᱪᱮᱫ ᱞᱮᱠᱟᱢ ᱵᱟᱰᱟᱭᱟ ᱟᱢ ᱫᱚ? ᱤᱧ ᱫᱚᱧ ᱵᱟᱰᱟᱭᱟ ᱵᱮᱝᱜᱟᱞᱳᱨ ᱠᱷᱚᱡ ᱪᱮᱫ ᱞᱮᱠᱟᱛᱮ ᱢᱟᱹᱞᱩᱢ ᱠᱮᱫᱮᱭᱟ, ᱵᱮᱝᱜᱟᱞᱳᱨ ᱠᱷᱚᱡ ᱦᱟᱱᱮ ᱫᱤᱥᱚᱢ ᱧᱮᱞᱮ ᱤᱫᱤ ᱠᱮᱫᱮᱭᱟ ᱤᱭᱟᱹᱛᱮ, ᱦᱟᱱᱛᱮ ᱫᱩᱵᱟᱭ᱾ ᱚᱱᱟᱧ ᱵᱟᱰᱟᱭᱟ᱾ ᱚᱱᱟᱧ ᱵᱟᱰᱟᱭ ᱠᱮᱫ ᱠᱷᱟᱡ ᱫᱚ ᱟᱫᱚᱧ ᱢᱮᱛᱟ ᱫᱮᱭᱟ, "ᱚᱲᱟᱜ ᱛᱮ ᱦᱤᱡᱩᱜ ᱢᱮ, ᱚᱲᱟᱜ ᱛᱮ ᱦᱤᱡᱩᱜ ᱢᱮ, ᱚᱲᱟᱜ ᱛᱮ ᱦᱤᱡᱩᱜ ᱢᱮ", ᱚᱱᱠᱟᱧ ᱢᱮᱛᱟ ᱫᱮᱭᱟ᱾ ᱟᱫᱚ ᱵᱟᱭ ᱦᱮᱡ ᱞᱮᱱᱟ᱾ ᱚᱱᱟᱭ ᱢᱮᱛᱟᱢ ᱠᱟᱱ ᱛᱟᱦᱮᱸᱫ ᱡᱮ ᱞᱚᱵᱚ ᱦᱟᱸᱥᱫᱟ ᱧᱩᱛᱩᱢᱟᱱ ᱢᱤᱫᱴᱟᱝ ᱵᱷᱟᱨᱚᱛ ᱨᱤᱱᱤᱡ ᱠᱚᱲᱟ ᱥᱟᱶ ᱩᱱᱤᱭᱟᱜ ᱢᱤᱫᱴᱟᱝ ᱪᱮᱫ ᱞᱮᱠᱟᱱ ᱥᱟᱹᱜᱟᱹᱭ ᱢᱮᱱᱟᱜᱼᱟ, ᱚᱱᱟ ᱠᱟᱛᱷᱟᱭ ᱢᱮᱛᱟᱫ ᱢᱮ ᱛᱟᱦᱮᱸᱫ ᱥᱮ ᱵᱟᱝᱟ? ᱚᱱᱟ ᱫᱚ ᱵᱟᱭ ᱢᱮᱱ ᱠᱟᱣᱫᱤᱧᱟ᱾ ᱮᱱᱛᱮ ᱱᱚᱰᱮ ᱟᱛᱳ ᱨᱮᱱ ᱠᱚ ᱩᱫᱩᱜ ᱟᱹᱫᱤᱧᱟ, ᱦᱚᱸᱜᱼᱚ ᱱᱩᱭ ᱦᱚᱲ ᱥᱚᱸᱜᱮ ᱟᱢᱨᱮᱱ ᱢᱟᱹᱭ ᱢᱟᱭ ᱫᱩᱵᱟᱭᱮ ᱪᱟᱞᱟᱣ ᱟᱠᱟᱱ᱾ ᱚᱱᱟᱧ ᱵᱟᱰᱟᱭ ᱠᱮᱫ ᱠᱷᱟᱡ ᱫᱚ ᱨᱩᱣᱟᱹᱲ ᱦᱮᱡ ᱮᱱᱟᱭ, ᱤᱧ ᱫᱚᱧ ᱢᱮᱛᱟ ᱫᱮᱭᱟ, "ᱦᱤᱡᱩᱜ ᱢᱮ ᱚᱲᱟᱜ ᱛᱮ᱾" ᱟᱪᱪᱷᱟ᱾ ᱟᱨ ᱵᱟᱭ ᱦᱮᱡ ᱞᱮᱱᱟ᱾ ᱢᱟᱱᱮ ᱛᱟᱦᱚᱞᱮ ᱞᱟᱹᱭ ᱜᱟᱱᱚᱜᱼᱟ ᱜᱚᱜᱚ, ᱟᱢ ᱫᱚ ᱞᱚᱵᱚ ᱦᱟᱸᱥᱫᱟ ᱛᱩᱞᱩᱡ ᱡᱮ ᱩᱱᱤᱭᱟᱜ ᱢᱤᱫᱴᱟᱝ ᱥᱟᱹᱜᱟᱹᱭ ᱵᱮᱱᱟᱣ ᱠᱟᱱᱟ ᱥᱮ ᱫᱩᱵᱟᱭ ᱫᱟᱬᱟᱱᱮ ᱪᱟᱞᱟᱜ ᱠᱟᱱᱟ, ᱚᱱᱟ ᱢᱟᱲᱟᱝ ᱫᱚ ᱵᱟᱢ ᱵᱟᱰᱟᱭ ᱛᱟᱦᱮᱸᱫ? ᱵᱟᱝ, ᱵᱟᱹᱧ ᱵᱟᱰᱟᱭᱟ᱾ ᱟᱪᱪᱷᱟ᱾ ᱵᱟᱭ ᱞᱟᱹᱭ ᱠᱟᱣᱫᱤᱧᱟ ᱞᱟᱦᱟ ᱨᱮᱫᱚ᱾ ᱯᱷᱳᱱ ᱛᱮᱦᱚᱸ ᱵᱟᱢ ᱠᱩᱞᱤ ᱠᱟᱫᱮᱭᱟ ᱚᱱᱟ ᱛᱟᱭᱚᱢ ᱨᱮ ᱡᱚᱠᱷᱚᱱ ᱫᱩᱵᱟᱭ ᱠᱷᱚᱱᱮ ᱨᱩᱣᱟᱹᱲ ᱦᱮᱡ ᱮᱱᱟ ᱡᱮ ᱚᱠᱚᱭ ᱥᱟᱝ ᱮᱢ ᱪᱟᱞᱟᱜ ᱠᱟᱱᱟ, ᱪᱮᱫ ᱞᱟᱹᱜᱤᱫ ᱮᱢ ᱪᱟᱞᱟᱜ ᱠᱟᱱᱟ? ᱤᱧ ᱫᱚ ᱩᱫᱩᱜ ᱟᱹᱫᱤᱧᱟ ᱠᱚ᱾ ᱤᱧ ᱫᱟᱫᱟ ᱨᱮᱱ ᱜᱚᱲᱚᱢ ᱛᱮᱫ ᱠᱩᱲᱤ ᱱᱚᱰᱮᱱᱤᱡ ᱜᱮ᱾ ᱱᱚᱜᱼᱚᱭ ᱤᱧ ᱱᱟᱱᱟ ᱢᱟ ᱱᱩᱜᱼᱩ ᱱᱩᱭ ᱦᱚᱲ ᱥᱚᱸᱜᱮ ᱮ ᱪᱟᱞᱟᱣ ᱠᱟᱱ, ᱱᱩᱠᱩ ᱠᱚ ᱟᱨᱦᱚᱸ ᱢᱤᱫᱴᱮᱡ ᱠᱩᱲᱤ ᱟᱨ ᱱᱩᱭ ᱟᱨᱦᱚᱸ ᱠᱚᱲᱟ ᱦᱚᱸ, ᱠᱚᱲᱟ ᱦᱚᱸ ᱛᱤᱱᱟᱹᱜ ᱵᱟᱝ ᱠᱚ ᱛᱟᱦᱮᱸ ᱠᱟᱱ᱾ ᱟᱨ ᱡᱟᱜᱮ ᱟᱠᱚ ᱜᱟᱛᱮ ᱜᱟᱯᱟᱛᱮ ᱠᱚ ᱛᱟᱦᱮᱸ ᱠᱟᱱᱟ ᱯᱟᱞᱮ ᱚᱱᱠᱟ᱾ ᱦᱮᱸ᱾ ᱵᱟᱝ, ᱟᱫᱚ ᱠᱟᱛᱷᱟ ᱫᱚ ᱱᱚᱣᱟ ᱠᱟᱱᱟ ᱡᱮ ᱟᱢ ᱫᱚ ᱟᱭᱳ ᱠᱟᱱᱟᱢ, ᱟᱫᱚ ᱡᱚᱠᱷᱚᱱ ᱚᱱᱠᱟ ᱫᱩᱵᱟᱭᱮ ᱪᱟᱞᱟᱣ ᱞᱮᱱᱟ, ᱨᱩᱣᱟᱹᱲ ᱦᱮᱡ ᱮᱱᱟᱭ, ᱨᱩᱣᱟᱹᱲ ᱦᱮᱡ ᱛᱟᱭᱚᱢ ᱟᱢ ᱥᱟᱶ ᱨᱚᱯᱚᱲ ᱠᱟᱱᱟᱭ ᱥᱮ ᱵᱟᱝ ᱯᱷᱳᱱ ᱠᱚᱛᱮ? ᱯᱷᱳᱱ ᱨᱮᱫᱚ ᱤᱧ ᱫᱚ ᱠᱷᱟᱹᱞᱤᱧ ᱦᱚᱦᱚ ᱟᱫᱮᱭᱟ, "ᱦᱤᱡᱩᱜ ᱢᱮ, ᱦᱤᱡᱩᱜ ᱢᱮ ᱚᱲᱟᱜ ᱛᱮ", ᱚᱱᱟᱧ ᱢᱮᱛᱟᱣ ᱫᱮᱭᱟ᱾ ᱵᱟᱭ ᱟᱸᱡᱚᱢ ᱞᱟᱜᱼᱟ? ᱦᱮᱸ, ᱟᱨ ᱱᱤᱭᱟᱹ ᱦᱚᱸᱜᱼᱚᱭ ᱥᱩᱨ ᱫᱤᱱ ᱦᱚᱸᱧ ᱢᱮᱛᱟᱣ ᱫᱮᱭᱟ, ᱱᱮᱜᱼᱮ ᱵᱟᱹᱲᱤᱡᱚᱜ ᱞᱟᱦᱟ ᱦᱚᱸ, "ᱦᱤᱡᱩᱜ ᱢᱮ, ᱚᱲᱟᱜ ᱛᱮᱜᱮ ᱦᱤᱡᱩᱜ ᱢᱮ", ᱚᱱᱟ ᱢᱮᱱᱛᱮ᱾ ᱛᱮᱦᱮᱧ ᱵᱷᱟᱨᱚᱛ ᱵᱚᱨᱥᱚ ᱨᱮᱱ ᱡᱟᱦᱟᱸ ᱥᱟᱱᱛᱟᱲ ᱮᱞᱟᱠᱟ ᱨᱮᱱ ᱡᱟᱦᱟᱸ ᱪᱮᱱᱮᱞ ᱠᱚ ᱢᱮᱱᱟᱜᱼᱟ, ᱱᱚᱝᱠᱟᱱ ᱤᱭᱩᱴᱤᱭᱩᱵᱽ ᱪᱮᱱᱮᱞ ᱠᱚ, ᱱᱚᱝᱠᱟᱱ ᱠᱷᱚᱵᱚᱨ ᱪᱮᱱᱮᱞ ᱠᱚ, ᱟᱹᱰᱤ ᱛᱮᱫ ᱜᱮ ᱟᱹᱰᱤ ᱨᱚᱠᱚᱢ ᱠᱟᱛᱷᱟ ᱠᱚ ᱞᱟᱹᱭᱮᱜᱼᱟ, ᱡᱮ ᱚᱸᱰᱮ ᱠᱚ ᱞᱟᱹᱭᱮᱜᱼᱟ ᱵᱟᱝᱢᱟ ᱥᱳᱞᱳᱢᱤ ᱢᱟᱹᱭ ᱫᱚ ᱞᱚᱵᱚ ᱦᱟᱸᱥᱫᱟᱭ ᱮᱲᱮ ᱠᱟᱫᱮᱭᱟ, ᱥᱳᱞᱳᱢᱤ ᱢᱟᱹᱭ ᱨᱮᱱ ᱫᱚ ᱢᱟᱲᱟᱝ ᱛᱮᱦᱚᱸ ᱡᱟᱶᱟᱭ ᱠᱚ ᱛᱟᱦᱮᱸ ᱠᱟᱱᱟ, ᱢᱟᱲᱟᱝ ᱛᱮᱦᱚᱸ ᱱᱚᱝᱠᱟᱱ ᱦᱚᱲ ᱟᱛᱮ ᱫᱟᱬᱟᱱ ᱠᱟᱱ ᱛᱟᱦᱮᱸᱫ, ᱱᱚᱝᱠᱟᱱ ᱠᱟᱛᱷᱟ ᱡᱟᱦᱟᱱᱟᱜ ᱟᱢᱮᱢ ᱵᱟᱲᱟᱭ ᱛᱟᱦᱮᱸᱫ? ᱵᱟᱭ ᱫᱟᱬᱟᱣ ᱠᱟᱫᱟ, ᱵᱟᱭ ᱫᱟᱬᱟᱣ ᱠᱟᱫᱟ᱾ ᱱᱩᱭ ᱞᱚᱵᱚ ᱜᱮ ᱪᱤᱠᱟᱹᱛᱮᱭ ᱵᱷᱩᱞᱟᱹᱣ ᱠᱮᱫᱮᱭᱟ? ᱱᱚᱛᱮ ᱱᱩᱭ ᱢᱚᱦᱚᱞ ᱨᱮ ᱠᱟᱹᱢᱤ ᱦᱚᱲ ᱠᱟᱱᱟᱭ, ᱱᱩᱭ ᱫᱚ ᱚᱲᱟᱜ ᱵᱷᱤᱛᱨᱤ ᱨᱮ, ᱱᱚᱛᱮ ᱟᱵᱚ ᱥᱮᱫ, ᱟᱞᱮ ᱥᱮᱫ ᱱᱚᱛᱮ ᱵᱟᱹᱭᱦᱟᱹᱲ ᱠᱚᱨᱮ ᱥᱮ ᱥᱟᱭᱤᱰ ᱠᱟᱹᱢᱤ ᱠᱚᱨᱮ ᱦᱚᱸ ᱵᱟᱝ ᱠᱟᱱᱟ ᱚᱱᱟ ᱫᱚ, ᱵᱷᱤᱛᱨᱤ ᱨᱮ ᱠᱟᱹᱢᱤ ᱦᱚᱲ ᱠᱟᱱᱟᱭ᱾ ᱢᱟᱹᱭ ᱫᱚ ᱵᱟᱹᱫᱽ ᱠᱷᱮᱛ ᱠᱟᱹᱢᱤ ᱠᱟᱛᱮ ᱫᱚ ᱯᱟᱞᱮ ᱵᱟᱭ ᱦᱟᱨᱟ ᱟᱠᱟᱱᱟ, ᱪᱮᱫ ᱞᱮᱠᱟᱛᱮᱢ ᱦᱟᱨᱟ ᱞᱮᱫᱮᱭᱟ? ᱟᱹᱰᱤ ᱡᱚᱛᱚᱱ ᱡᱚᱜᱟᱣ ᱟᱛᱮ ᱥᱮ ᱪᱮᱫ ᱞᱮᱠᱟ? ᱡᱚᱛᱚᱱ ᱡᱚᱜᱟᱣ ᱠᱟᱛᱮ ᱜᱮ ᱮᱱᱛᱮᱫ ᱱᱩᱠᱩ ᱯᱮᱭᱟᱧ ᱦᱟᱨᱟ ᱟᱠᱟᱫ ᱠᱚᱣᱟ᱾ ᱟᱫᱚ ᱩᱱᱤ ᱫᱚ ᱵᱚᱞᱮ ᱤᱧ ᱟᱢᱟᱜ ᱢᱚᱱᱮᱛᱮ ᱛᱮᱦᱮᱧ ᱪᱮᱫ ᱮᱢ ᱞᱟᱹᱭᱟ? ᱫᱟᱭᱤ ᱫᱚ ᱚᱠᱚᱭᱮᱢ ᱢᱮᱛᱟᱭᱟ ᱡᱮ ᱱᱚᱜᱼᱚᱭ ᱡᱮ ᱢᱤᱫᱴᱟᱝ ᱟᱹᱫᱷᱤᱱ ᱫᱤᱱ ᱨᱮ ᱢᱟᱹᱭᱮ ᱱᱚᱝᱠᱟᱭ ᱟᱭᱟᱜ ᱠᱩᱥᱤᱛᱮ ᱥᱮ ᱪᱮᱫ ᱞᱮᱠᱟᱛᱮ ᱤᱭᱟᱹᱭᱮᱱᱟ, ᱱᱚᱜᱼᱚ ᱱᱚᱣᱟ ᱫᱤᱥᱚᱢ ᱦᱚᱲ ᱛᱟᱞᱟᱨᱮ ᱪᱮᱫ ᱮᱢ ᱞᱟᱹᱭᱟ? ᱤᱧ ᱫᱚᱧ ᱞᱟᱹᱭᱟ, ᱞᱚᱵᱚ ᱦᱟᱸᱥᱫᱟ ᱜᱮ ᱤᱧ ᱨᱮᱱ ᱢᱟᱹᱭ ᱫᱚᱭ ᱜᱚᱡ ᱦᱚᱪᱚ ᱠᱮᱫᱮᱭᱟ, ᱚᱱᱟᱧ ᱞᱟᱹᱭᱟ᱾ ᱵᱷᱟᱨᱚᱛ ᱨᱮᱱ ᱡᱟᱦᱟᱸᱭ ᱯᱩᱞᱤᱥ ᱠᱚ ᱛᱮᱦᱮᱧ ᱠᱚ ᱧᱮᱞᱟ, ᱯᱨᱚᱥᱟᱥᱚᱱ ᱠᱚᱠᱚ ᱧᱮᱞᱟ, ᱟᱨ ᱵᱷᱟᱨᱚᱛ ᱨᱮᱱ ᱟᱹᱰᱤ ᱟᱭᱢᱟ ᱱᱚᱝᱠᱟᱱ ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱡᱟᱦᱟᱸᱭ ᱠᱚᱫᱚ ᱱᱚᱝᱠᱟᱱᱟᱜ ᱦᱚᱲ ᱠᱚ ᱜᱚᱲᱚ ᱟᱠᱚᱣᱟ, ᱥᱚᱯᱚᱦᱚᱫ ᱠᱚ ᱠᱚᱣᱟ, ᱩᱱᱠᱩ ᱦᱚᱲ ᱠᱚᱴᱷᱮᱱ ᱛᱮᱦᱮᱧ ᱪᱮᱫ ᱮᱢ ᱞᱟᱹᱭᱟ ᱟᱢᱟᱜ ᱫᱩᱠ ᱨᱮᱱᱟᱜ ᱠᱟᱛᱷᱟ? ᱱᱤᱭᱟᱹᱜᱤᱧ ᱞᱟᱹᱭᱟ, ᱩᱱᱤ ᱜᱮ ᱜᱚᱡ ᱦᱚᱪᱚ ᱠᱟᱫᱮᱭᱟ᱾